ᱦᱚᱨ ᱠᱚᱦᱚᱸ ᱵᱟᱹᱧ ᱧᱮᱞ ᱠᱟᱫᱟ, ᱚᱠᱟ ᱥᱮᱫ ᱛᱮᱪᱚ ᱦᱟᱸᱜ ᱤᱧ ᱪᱟᱞᱟᱜ, ᱟᱭᱢᱟ ᱥᱟᱺᱜᱤᱧ ᱪᱟᱞᱟᱜ ᱦᱩᱭᱩᱜ ᱛᱤᱧᱟᱹ᱾ ᱵᱟᱦ, ᱪᱟᱞᱟᱣ ᱤᱫᱤ ᱞᱮᱱ ᱜᱤᱧ, ᱴᱷᱤᱠ ᱜᱮ ᱡᱟᱹᱱᱤᱡ ᱦᱟᱸᱜ ᱤᱧ ᱪᱟᱞᱟᱜᱼᱟ᱾ ᱛᱟᱦᱟᱨᱮ ᱛᱟᱱᱟᱱᱟ ᱛᱟᱨᱱᱟ ᱱᱟ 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 ᱦᱩᱢ, ᱛᱟᱦᱟᱨᱮ ᱛᱟᱱᱟᱱᱟ ᱛᱟᱨᱱᱟ᱾ ᱱᱩᱜᱼᱩᱭ ᱛᱚ ᱱᱚᱛᱮ ᱜᱮ ᱢᱤᱫ ᱦᱚᱲᱮ ᱦᱤᱡᱩᱜ ᱠᱟᱱᱟ, ᱠᱟᱹᱴᱤᱡ ᱤᱧ ᱠᱩᱞᱤ ᱞᱟᱭ ᱜᱮ ᱚᱠᱟ ᱥᱮᱫ ᱛᱮ ᱪᱟᱞᱟᱣ ᱦᱩᱭᱩᱜᱼᱟ᱾ ᱦᱟᱯᱳᱭ ᱦᱳ, ᱦᱟᱯᱳᱭ ᱦᱳ, ᱠᱟᱹᱴᱤᱡ ᱛᱤᱸᱜᱩ ᱞᱮᱱ ᱢᱮᱥᱮ ᱱᱟᱥᱮᱱᱟᱜ᱾ ᱚᱠᱚᱭ ᱠᱟᱱᱟᱭ ᱩᱱᱤ ᱫᱚ? ᱚᱠᱚᱭ ᱠᱟᱱᱟᱭ? ᱚᱡᱷᱟ ᱜᱩᱨᱩ ᱞᱮᱠᱟ ᱧᱮᱞ ᱠᱟᱱᱟ᱾ ᱟᱹᱰᱤ ᱡᱷᱟᱹᱯᱲᱟᱹᱣ ᱠᱚᱦᱚᱸ ᱢᱮᱱᱟᱜ ᱛᱟᱭᱟ᱾ ᱵᱟᱦ, ᱪᱟᱞᱟᱣ ᱞᱮᱱ ᱜᱤᱧ, ᱪᱮᱫ ᱮ ᱢᱮᱱ ᱮᱫᱟ᱾ ᱚᱠᱚᱭ ᱠᱟᱱᱟᱢ ᱟᱢ ᱫᱚ? ᱟᱨ ᱱᱤᱛ ᱚᱠᱟᱛᱮᱢ ᱪᱟᱞᱟᱜ ᱞᱟᱹᱜᱤᱫ? ᱤᱧ ᱫᱩᱧ ᱚᱡᱷᱟ ᱠᱟᱱᱟ, ᱠᱟᱹᱱᱩᱨᱟᱢ ᱚᱡᱷᱟ᱾ ᱟᱸᱰᱤᱰᱤ ᱟᱛᱩ ᱨᱮ ᱨᱩᱣᱟᱹᱜ ᱠᱟᱱᱟ ᱠᱚ, ᱚᱱᱟ ᱠᱷᱟᱹᱛᱤᱨ ᱤᱧ ᱪᱟᱞᱟᱜ ᱠᱟᱱᱟ᱾ ᱦᱚᱨ ᱠᱚᱢ ᱞᱟᱹᱭᱟᱹᱧ ᱠᱷᱟᱡ ᱟᱹᱰᱤ ᱵᱮᱥ ᱠᱚᱜᱼᱟ᱾ ᱚ, ᱟᱪᱪᱷᱟ, ᱟᱪᱪᱷᱟ, ᱟᱢ ᱫᱚ ᱚᱡᱷᱟ ᱠᱟᱱᱟᱢ, ᱢᱮᱱᱠᱷᱟᱱ ᱱᱤᱛᱚᱜ ᱟᱸᱰᱤᱰᱤᱢ ᱪᱟᱞᱟᱜ ᱞᱟᱹᱜᱤᱫ? ᱦᱳᱭ, ᱦᱚᱞᱟ ᱢᱟᱸᱫᱷᱮᱨ ᱠᱷᱚᱱ ᱜᱮ ᱪᱟᱞᱟᱜ ᱪᱟᱞᱟᱜ ᱤᱧ ᱞᱟᱹᱭᱮᱜᱼᱟ, ᱚᱠᱛᱚ ᱵᱟᱝ ᱧᱟᱢ ᱠᱷᱟᱹᱛᱤᱨ ᱵᱟᱹᱧ ᱪᱟᱞᱟᱣ ᱫᱟᱲᱮ ᱠᱟᱫᱟ, ᱚᱱᱟᱛᱮ ᱛᱤᱦᱤᱧ ᱫᱩᱧ ᱪᱟᱞᱟᱜ ᱞᱟᱹᱜᱤᱫ ᱜᱮ᱾ ᱢᱮᱱᱠᱷᱟᱱ ᱦᱳ, ᱟᱸᱰᱤᱰᱤ ᱢᱟᱛᱚ ᱟᱭᱢᱟ ᱜᱮ ᱥᱟᱺᱜᱤᱧ ᱜᱮᱭᱟ, ᱱᱤᱛ ᱫᱚ ᱪᱤᱠᱟᱛᱮᱢ ᱪᱟᱞᱟᱜᱼᱟ? ᱱᱤᱛᱚᱜ ᱮᱢ ᱪᱟᱞᱟᱜ ᱠᱷᱟᱡ ᱫᱚᱢᱮ ᱦᱟᱸᱜ ᱮᱢ ᱧᱩᱦᱩᱢᱚᱜᱼᱟ᱾ ᱧᱩᱦᱩᱢᱚᱜ ᱨᱮᱜᱮᱢ ᱪᱮᱠᱟᱭᱟ, ᱛᱤᱦᱤᱧ ᱫᱚ ᱪᱟᱞᱟᱜ ᱜᱮ ᱦᱩᱭᱩᱜ ᱛᱤᱧᱟᱹ, ᱟᱨ ᱵᱟᱝᱠᱷᱟᱱ ᱱᱚᱝᱠᱟ ᱠᱟᱛᱮ ᱪᱟᱞᱟᱣ ᱜᱮ ᱵᱟᱝ ᱦᱩᱭᱩᱜ ᱛᱤᱧᱟᱹ᱾ ᱚᱱᱮ ᱛᱚ, ᱡᱚᱡᱚᱢ ᱱᱟᱠᱷᱟᱛᱮ ᱡᱟᱦᱟᱸ ᱥᱚᱡᱷᱮ ᱦᱚᱨ ᱪᱟᱞᱟᱣ ᱠᱟᱱᱟ, ᱚᱱᱠᱟᱛᱮᱢ ᱥᱮᱱ ᱠᱟᱱ ᱥᱮ ᱦᱟᱸᱜ ᱮᱢ ᱧᱟᱢᱟ᱾ ᱪᱟᱞᱟᱣ ᱪᱟᱞᱟᱣ ᱛᱮ ᱢᱤᱫᱴᱟᱝ ᱱᱟᱹᱭ ᱮᱢ ᱧᱟᱢᱟ᱾ ᱚᱱᱟ ᱱᱟᱹᱭ ᱛᱟᱵ ᱠᱟᱛᱮ ᱢᱤᱫᱴᱮᱱ ᱟᱹᱰᱤ ᱢᱟᱨᱟᱝ ᱵᱤᱨ ᱢᱮᱱᱟᱜᱼᱟ᱾ ᱚᱱᱟ ᱵᱤᱨ ᱛᱟᱵ ᱠᱟᱛᱮ ᱜᱮ ᱟᱸᱰᱤᱰᱤ ᱟᱛᱳ ᱫᱚ ᱢᱮᱱᱟᱜᱼᱟ᱾ ᱡᱟᱦᱟᱸ ᱛᱤᱱᱟᱹᱜ ᱥᱟᱺᱜᱤᱧ ᱜᱮᱢ ᱤᱫᱤ ᱦᱚᱴᱚ ᱠᱤᱧ ᱠᱷᱟᱡ ᱟᱹᱰᱤ ᱱᱟᱯᱟᱭ ᱠᱚᱜᱼᱟ ᱦᱳ᱾ ᱟᱪᱪᱷᱟ, ᱪᱚ ᱛᱚᱵᱮ, ᱚᱸᱰᱮ ᱛᱚᱠᱚᱧ ᱤᱫᱤ ᱦᱚᱴᱚ ᱠᱟᱢ ᱜᱮ᱾ ᱦᱳᱭ ᱛᱚᱵᱮ, ᱪᱚᱞᱚ, ᱪᱚᱞᱚ, ᱡᱟᱦᱟᱸ ᱛᱤᱱᱟᱹᱜ ᱥᱟᱺᱜᱤᱧ ᱜᱮ ᱤᱫᱤ ᱦᱚᱴᱚ ᱠᱤᱧ ᱢᱮᱥᱮ ᱦᱟᱸᱜ, ᱛᱟᱨᱯᱚᱨᱮᱧ ᱪᱟᱞᱟᱜᱼᱟ ᱚᱱᱛᱮ ᱫᱚ᱾ ᱫᱮᱞᱟ, ᱞᱚᱜᱚᱱ ᱞᱚᱜᱚᱱ ᱛᱟᱲᱟᱢ ᱢᱮ᱾ ᱵᱟᱵᱟ ᱨᱮ, ᱟᱹᱰᱤ ᱵᱤᱨ ᱠᱚ ᱧᱮᱞᱚᱜ ᱠᱟᱱ ᱫᱚ᱾ ᱵᱟᱝ ᱦᱳ, ᱤᱧ ᱫᱚ ᱟᱫᱚᱧ ᱨᱩᱣᱟᱹᱲ ᱞᱮᱱ ᱜᱮ, ᱧᱩᱦᱩᱢ ᱪᱟᱞᱟᱜ ᱠᱟᱱᱟ, ᱟᱨ ᱵᱟᱝᱠᱷᱟᱱ ᱚᱲᱟᱜ ᱪᱟᱞᱟᱜ ᱪᱟᱞᱟᱜ ᱛᱮᱜᱮ ᱫᱚᱢᱮᱧ ᱵᱤᱞᱚᱢᱚᱜᱼᱟ᱾ ᱴᱷᱤᱠᱟᱹᱱ ᱜᱮᱭᱟ, ᱟᱢ ᱫᱚ ᱨᱩᱣᱟᱹᱲ ᱢᱮ, ᱤᱧ ᱫᱚ ᱦᱟᱸᱜ ᱴᱷᱤᱠ ᱜᱤᱧ ᱪᱟᱞᱟᱜᱼᱟ᱾ ᱟᱨ ᱟᱸᱡᱚᱢ ᱢᱮ ᱦᱳ, ᱱᱟᱹᱭ ᱛᱟᱵ ᱠᱟᱛᱮ ᱡᱟᱦᱟᱸ ᱵᱤᱨ ᱮᱢ ᱧᱟᱢᱟ, ᱚᱱᱟ ᱵᱤᱨ ᱫᱚ ᱟᱹᱰᱤ ᱵᱚᱛᱚᱨᱟᱱ ᱵᱤᱨ ᱠᱟᱱ ᱜᱮᱭᱟ᱾ ᱚᱱᱟ ᱵᱤᱨ ᱨᱮᱫᱚ ᱟᱹᱰᱤ ᱞᱮᱠᱟᱱ ᱡᱤᱭᱟᱹᱞᱤ ᱠᱚ ᱛᱟᱦᱮᱱ ᱜᱮᱭᱟ, ᱟᱨᱦᱚᱸ ᱥᱟᱶᱛᱮ ᱮᱴᱟᱜ ᱠᱚ᱾ ᱵᱚᱛᱚᱨᱟᱱ ᱵᱤᱨ ᱠᱟᱱ ᱜᱮᱭᱟ᱾ ᱦᱮᱸ ᱢᱟ, ᱪᱮᱠᱟᱭᱟᱢ, ᱡᱟᱦᱟᱸ ᱞᱮᱠᱟ ᱠᱟᱛᱮ ᱛᱟᱵ ᱜᱮ ᱦᱩᱭᱩᱜᱼᱟ᱾ ᱦᱳᱭ ᱢᱟ ᱛᱚᱵᱮ, ᱤᱧ ᱫᱩᱧ ᱨᱩᱣᱟᱹᱲ ᱪᱟᱞᱟᱜ ᱠᱟᱱᱟ, ᱟᱢ ᱫᱚ ᱢᱚᱸᱡᱽ ᱛᱮ ᱪᱟᱞᱟᱜ ᱢᱮ᱾ ᱦᱳᱭ, ᱦᱳᱭ, ᱫᱩ ᱛᱚᱵᱮ, ᱟᱢ ᱫᱚ ᱨᱩᱣᱟᱹᱲ ᱢᱮ, ᱤᱧ ᱫᱚ ᱦᱟᱸᱜ ᱴᱷᱤᱠ ᱜᱤᱧ ᱪᱟᱞᱟᱜ ᱜᱮᱭᱟ᱾ ᱨᱩᱣᱟᱹᱲ ᱪᱟᱞᱟᱣ ᱦᱚᱫ ᱞᱮᱱ ᱜᱤᱧ᱾ ᱛᱟᱦᱟᱨᱮ ᱛᱟᱱᱟ ᱛᱚᱨᱱᱟ, ᱛᱟᱦᱟᱨᱮ ᱛᱟᱨᱮ, ᱛᱟᱦᱟᱨᱮ ᱛᱟᱱᱟ ᱛᱚᱨᱱᱟ᱾ ᱟᱨᱦᱚᱸ ᱡᱟᱹᱱᱤᱡ ᱟᱭᱢᱟ ᱥᱟᱺᱜᱤᱧ ᱛᱟᱲᱟᱢ ᱪᱟᱞᱟᱣ ᱦᱩᱭᱩᱜ ᱛᱤᱧᱟᱹ, ᱛᱟᱲᱟᱢ ᱛᱟᱲᱟᱢ ᱦᱚᱜ ᱞᱮᱜᱤᱧ᱾ ᱟᱨᱮ, ᱟᱨᱮ, ᱩᱱᱤ ᱛᱚ ᱢᱤᱫ ᱦᱚᱲ ᱚᱠᱟᱛᱮ ᱪᱟᱞᱟᱜ ᱠᱟᱱᱟ? ᱦᱟᱯᱳᱭ, ᱩᱱᱤᱜᱤᱧ ᱠᱩᱞᱤ ᱞᱟᱭ ᱜᱮ ᱚᱠᱟ ᱥᱮᱫ ᱛᱮ ᱪᱟᱞᱟᱣ ᱦᱩᱭᱩᱜᱼᱟ᱾ ᱦᱟᱯᱳᱭ ᱦᱳ, ᱦᱟᱯᱳᱭ ᱦᱳ, ᱠᱟᱹᱴᱤᱡ ᱛᱤᱸᱜᱩ ᱞᱮᱱ ᱢᱮᱥᱮ᱾ ᱢᱤᱫᱴᱮᱡ ᱢᱟᱹᱱᱢᱤ ᱦᱤᱡᱩᱜ ᱠᱟᱱ ᱱᱚᱛᱮ ᱜᱮ᱾ ᱦᱟᱯᱮ, ᱪᱮᱫ ᱮ ᱞᱟᱹᱭᱮᱜᱼᱟ, ᱥᱩᱨ ᱥᱮᱫ ᱜᱤᱧ ᱪᱟᱞᱟᱣ ᱞᱮᱱ ᱜᱮ᱾ ᱟᱸᱰᱤᱡ ᱚᱠᱟᱴᱟᱜ ᱦᱚᱨ ᱛᱤᱧ ᱪᱟᱞᱟᱜᱼᱟ ᱦᱳ? ᱠᱟᱹᱴᱤᱡ ᱞᱟᱹᱭᱟᱹᱧ ᱢᱮᱥᱮ, ᱦᱚᱨ ᱠᱚᱦᱚᱸ ᱵᱟᱹᱧ ᱧᱮᱞ ᱟᱠᱟᱫᱟ᱾ ᱚᱠᱟᱛᱮᱢ ᱪᱟᱞᱟᱜᱼᱟ? ᱟᱸᱰᱤᱡᱰᱤ ᱟᱹᱛᱩᱧ ᱪᱟᱞᱟᱜ ᱞᱟᱹᱜᱤᱫ᱾ ᱤᱧ ᱫᱚ ᱢᱤᱫᱴᱮᱱ ᱚᱡᱷᱟ ᱠᱟᱹᱱᱟᱹᱧ᱾ ᱟᱸᱰᱤᱡᱰᱤ ᱟᱹᱛᱩ ᱨᱮ ᱫᱚᱢᱮ ᱠᱚ ᱨᱩᱣᱟᱹᱜ ᱠᱟᱱᱟ, ᱦᱚᱨ ᱠᱚᱦᱚᱸ ᱵᱟᱹᱧ ᱧᱮᱞ ᱟᱠᱟᱫᱟ᱾ ᱚᱸᱰᱮ ᱜᱤᱧ ᱪᱟᱞᱟᱜ ᱞᱟᱹᱜᱤᱫ, ᱦᱚᱨ ᱠᱚᱢ ᱞᱟᱹᱭᱟᱹᱧ ᱠᱷᱟᱡ ᱠᱟᱹᱴᱤᱡ ᱵᱮᱥ ᱠᱚᱜᱼᱟ᱾ ᱱᱤᱛᱚᱜ ᱟᱸᱰᱤᱡᱰᱤᱢ ᱪᱟᱞᱟᱜ ᱞᱟᱹᱜᱤᱫ, ᱢᱮᱱᱠᱷᱟᱱ ᱱᱤᱛᱚᱜ ᱟᱸᱰᱤᱡᱰᱤᱢ ᱪᱟᱞᱟᱜ ᱠᱷᱟᱡ ᱢᱟᱛᱚ ᱟᱢ ᱢᱟᱛᱚ ᱟᱹᱰᱤ ᱜᱮᱢ ᱧᱤᱫᱟᱹᱜᱼᱟ᱾ ᱧᱤᱫᱟᱹ ᱢᱚᱛᱚᱧ ᱟᱹᱰᱤ ᱜᱟᱱ ᱜᱤᱧ ᱧᱤᱫᱟᱹᱣ ᱟᱠᱟᱱ ᱜᱮ, ᱟᱨᱦᱚᱸ ᱟᱸᱰᱤᱡᱰᱤ ᱟᱹᱛᱩ ᱦᱚᱸ ᱵᱟᱹᱧ ᱧᱮᱞ ᱠᱟᱫᱟ᱾ ᱪᱚᱞᱚ ᱛᱚᱵᱮ, ᱡᱟᱦᱟᱸ ᱛᱤᱱᱟᱹᱜ ᱥᱟᱺᱜᱤᱧ ᱜᱮ ᱤᱫᱤ ᱦᱚᱴᱚ ᱠᱤᱧ ᱢᱮᱥᱮ, ᱚᱱᱛᱮ ᱫᱚ ᱦᱟᱸᱜ ᱤᱧ ᱛᱮᱜᱤᱧ ᱪᱟᱞᱟᱜᱼᱟ᱾ ᱦᱚᱨ ᱠᱚᱦᱚᱸ ᱵᱟᱹᱧ ᱧᱮᱞ ᱠᱟᱫᱟ᱾ ᱛᱚᱵᱮ ᱫᱮᱞᱟ, ᱤᱧ ᱛᱟᱭᱚᱢ ᱛᱟᱭᱚᱢ ᱛᱮᱜᱮ ᱦᱤᱡᱩᱜ ᱢᱮ, ᱦᱚᱨᱤᱧ ᱩᱫᱩᱜ ᱟᱢ ᱠᱟᱱᱟ᱾ ᱫᱮᱞᱟ, ᱤᱧ ᱥᱟᱶ ᱛᱮᱜᱮ ᱦᱤᱡᱩᱜ ᱢᱮ᱾ ᱫᱮᱞᱟ, ᱤᱧ ᱦᱚᱨᱤᱧ ᱩᱫᱩᱜ ᱟᱢ ᱠᱟᱱᱟ᱾ ᱟᱹᱰᱤ ᱫᱤᱱ ᱯᱚᱨ ᱢᱤᱫᱴᱟᱝ ᱢᱟᱹᱱᱢᱤᱧ ᱧᱟᱢ ᱠᱮᱫᱮᱭᱟ᱾ ᱵᱟᱵᱟᱨᱮ, ᱟᱹᱰᱤ ᱧᱩᱛ ᱠᱟᱱ ᱫᱚ, ᱴᱷᱤᱠ ᱜᱮ ᱤᱫᱤᱧ ᱠᱟᱱᱟ ᱛᱚ? ᱱᱩᱭ ᱫᱚ ᱢᱟᱹᱱᱢᱤ ᱞᱮᱠᱟ ᱫᱚ ᱵᱟᱹᱧ ᱵᱩᱡᱮ ᱠᱟᱱᱟ, ᱟᱨ ᱮᱴᱟᱜ ᱥᱮᱫ ᱮ ᱤᱫᱤᱧ ᱠᱟᱱ ᱞᱮᱠᱟ ᱜᱤᱧ ᱵᱩᱡᱷᱟᱹᱣᱮᱜᱼᱟ᱾ ᱦᱟᱯᱳᱭ, ᱛᱷᱚᱲᱟᱧ ᱠᱩᱞᱤ ᱡᱩᱛ ᱞᱟᱭ ᱜᱮᱥᱮ᱾ ᱟᱨ ᱛᱤᱱ ᱥᱟᱺᱜᱤᱧ ᱛᱟᱲᱟᱢ ᱤᱫᱤ ᱦᱩᱭᱩᱜᱼᱟ? ᱟᱢ ᱫᱚ ᱫᱮᱞᱟ, ᱤᱧ ᱥᱟᱶᱛᱮ ᱦᱤᱡᱩᱜ ᱢᱮᱥᱮ᱾ ᱱᱩᱭ ᱢᱟᱹᱱᱢᱤ ᱫᱚ ᱡᱟᱦᱟᱱᱟᱜ ᱵᱟᱝ ᱡᱟᱦᱟᱱᱟᱜ ᱮ ᱪᱩᱠᱩᱭᱮᱫ ᱜᱮᱭᱟ᱾ ᱤᱧ ᱫᱚ ᱱᱩᱭ ᱥᱟᱞᱟᱜ ᱤᱧ ᱪᱟᱞᱟᱜᱼᱟ ᱥᱮᱧ ᱨᱩᱣᱟᱹᱲ ᱪᱟᱞᱟᱜᱼᱟ? ᱵᱟᱝ, ᱵᱟᱝ, ᱫᱟᱜ ᱠᱚᱦᱚᱸ ᱪᱮᱛᱟᱝ ᱠᱟᱫᱤᱧᱟ, ᱪᱟᱞᱟᱣ ᱤᱫᱤ ᱞᱮᱱ ᱜᱮᱛᱚ᱾ ᱱᱚᱣᱟ ᱦᱚᱨ ᱫᱚ ᱤᱧ ᱫᱚ ᱟᱹᱱᱟᱹᱲᱤ ᱟᱹᱱᱟᱹᱲᱤ ᱜᱤᱧ ᱵᱩᱡᱽ ᱮᱫᱟ, ᱴᱷᱤᱠ ᱜᱮᱞᱟᱝ ᱪᱟᱞᱟᱜ ᱠᱟᱱᱟ ᱛᱚ? 12 ᱥᱮᱨᱢᱟ ᱠᱷᱚᱡ ᱱᱚᱣᱟ ᱦᱚᱨ ᱛᱮ ᱤᱧ ᱢᱟᱹᱱᱢᱤ ᱠᱚᱧ ᱤᱫᱤᱭᱮᱫ ᱠᱚᱣᱟ᱾ ᱫᱮᱞᱟ, ᱟᱢ ᱫᱚ ᱤᱧ ᱥᱟᱶᱛᱮ ᱫᱮᱞᱟ ᱦᱤᱡᱩᱜ ᱢᱮᱥᱮ᱾ ᱟᱹᱭᱩᱵ ᱦᱚᱸ ᱟᱹᱭᱩᱵ ᱮᱱᱟ, ᱫᱟᱜ ᱠᱚᱦᱚᱸ ᱪᱮᱛᱟᱝ ᱠᱟᱱᱟ᱾ ᱟᱪᱪᱷᱟ, ᱪᱚᱞᱚ, ᱞᱚᱜᱚᱱ ᱜᱮᱞᱟᱝ ᱪᱟᱞᱟᱣ ᱞᱮᱱ ᱜᱮ᱾ ᱪᱚᱞᱚ, ᱪᱚᱞᱚ, ᱱᱚᱜᱼᱚᱭ ᱛᱚ ᱤᱧᱟᱹᱜ ᱚᱲᱟᱜ ᱦᱚᱸ ᱛᱤᱭᱟᱹᱜᱚᱜ ᱠᱟᱱᱟ᱾ ᱞᱚᱜᱚᱱ ᱜᱮ ᱪᱚᱞᱚ, ᱱᱚᱜᱼᱚᱭ ᱛᱚ, ᱱᱚᱜᱼᱚᱭ ᱛᱚ ᱤᱧᱟᱹᱜ ᱚᱲᱟᱜ ᱦᱚᱸ ᱛᱤᱭᱟᱹᱜᱚᱜ ᱠᱟᱱᱟ᱾ ᱟᱹᱰᱤ ᱫᱤᱱ ᱯᱚᱨᱮᱧ ᱧᱟᱢ ᱠᱟᱫᱮᱭᱟ ᱢᱤᱫᱴᱮᱱ ᱢᱟᱹᱱᱢᱤ᱾ ᱵᱟᱯᱨᱮ, ᱱᱚᱸᱰᱮ ᱫᱚ ᱟᱹᱰᱤ ᱵᱚᱛᱚᱨ ᱜᱮ ᱵᱩᱡᱷᱟᱹᱜ ᱠᱟᱱᱟ᱾ ᱱᱚᱸᱰᱮ ᱢᱟᱛᱚ ᱜᱚᱴᱟ ᱜᱮ ᱵᱷᱩᱛ ᱟᱨ ᱵᱷᱩᱛ᱾ ᱳᱨᱮ ᱵᱟᱯᱨᱮ, ᱱᱚᱸᱰᱮ ᱢᱟ ᱮᱠᱮᱱ ᱵᱷᱩᱛ ᱟᱨ ᱵᱷᱩᱛ ᱜᱤᱧ ᱧᱮᱞᱮᱫ ᱠᱚᱣᱟ᱾ ᱛᱟᱦᱞᱮ ᱠᱤ ᱱᱩᱭ ᱫᱚ ᱢᱟᱹᱱᱢᱤ ᱪᱷᱤᱱ ᱛᱮᱭ ᱩᱰᱩᱠ ᱞᱮᱱᱟ? ᱵᱷᱩᱛ ᱜᱮ ᱛᱟᱦᱮᱸ ᱠᱟᱱᱟ᱾ ᱛᱤᱦᱤᱧ ᱫᱚ ᱤᱧ ᱫᱩᱧ ᱪᱟᱵᱟᱭᱮᱱᱟ᱾ ᱛᱤᱦᱤᱧ ᱜᱮ ᱟᱢᱟᱜ ᱫᱚ ᱢᱩᱪᱟᱹᱫ ᱫᱤᱱ ᱠᱟᱱ ᱛᱟᱢᱟ᱾